ᱩᱱᱠᱩ ᱩᱱᱜᱮ ᱯᱚᱭᱥᱟ ᱞᱟᱜᱼᱟ ᱯᱚᱨᱮ ᱜᱮ᱾ ᱦᱮᱸ, ᱴᱷᱤᱠ ᱜᱮᱭᱟ, ᱴᱷᱤᱠ, ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱵᱟᱝ, ᱵᱟᱝ, ᱴᱷᱤᱠ ᱜᱮᱭᱟ, ᱴᱷᱤᱠ ᱜᱮᱭᱟ, ᱟᱫᱚ ᱟᱞᱚᱵᱮᱱ, ᱠᱟᱹᱴᱤᱡ ᱜᱮ ᱢᱮᱱ ᱦᱚᱪᱚ ᱟᱹᱞᱤᱧ ᱵᱮᱱ᱾ ᱟᱪᱪᱷᱟ, ᱚᱱᱟ ᱫᱚ ᱟᱠᱚ ᱫᱚᱞ ᱨᱤᱱᱤᱡ ᱦᱚᱲ ᱜᱮ ᱢᱮᱛᱟ ᱠᱚᱣᱟᱭ ᱱᱟᱜ᱾ ᱚᱱᱟ ᱫᱚ ᱞᱮᱲᱟ ᱫᱚᱞᱚᱜ ᱟᱭ, ᱵᱟᱭ ᱫᱚᱞᱚᱜ, ᱞᱮᱲᱟ ᱫᱚ ᱚᱠᱚᱭ ᱞᱮᱲᱟ ᱧᱟᱢᱟ? ᱤᱱᱟᱹᱢ ᱞᱮᱲᱟ ᱜᱮᱭᱟ, ᱫᱮᱠᱷᱟ ᱧᱟᱢ ᱞᱮᱲᱟ᱾ ᱚᱱᱟ ᱟᱨ ᱜᱟᱞᱢᱟᱨᱟᱣ ᱜᱮ ᱵᱟᱝ ᱦᱩᱭᱩᱜᱼᱟ᱾ ᱚᱠᱚᱭ ᱞᱮᱲᱟ ᱜᱟᱞᱢᱟᱨᱟᱣ? ᱚᱠᱚᱭ ᱜᱟᱞᱢᱟᱨᱟᱣ? ᱢᱟᱢᱟ, ᱟᱫᱚ ᱛᱚᱯᱟᱭᱱᱟ ᱛᱚ, ᱪᱮᱫ ᱞᱤᱧ ᱜᱟᱞᱢᱟᱨᱟᱣ? ᱛᱚᱯᱟᱭᱱᱟ ᱛᱚ, ᱚᱱᱟ ᱫᱚ ᱪᱮᱫ ᱞᱤᱧ ᱜᱟᱞᱢᱟᱨᱟᱣᱟ? ᱚᱱᱟ ᱢᱤᱫ ᱟᱹᱛᱩ ᱦᱚᱲ ᱛᱟᱞᱟᱨᱮ ᱩᱱᱤ ᱵᱟᱝᱟ᱾ ᱩᱱᱤ ᱡᱩᱫᱤ ᱢᱮᱱ ᱫᱟᱲᱮ ᱠᱮᱭᱟ, "ᱛᱮᱦᱮᱧ ᱫᱚᱞ ᱨᱮ ᱵᱟᱹᱧ ᱢᱮᱥᱟ, ᱤᱧ 10 ᱫᱤᱱ ᱯᱚᱨᱮ ᱥᱮ 15 ᱫᱤᱱ ᱯᱚᱨᱮ ᱤᱧ ᱵᱷᱚᱡᱽ ᱤᱧ ᱮᱢᱟ", ᱚᱱᱟ ᱫᱚ ᱟᱞᱟᱫᱟ ᱵᱮᱯᱟᱨ ᱛᱟᱦᱮᱸ ᱠᱚᱜ ᱠᱮᱭᱟ᱾ ᱵᱟᱫ ᱠᱟᱜ ᱵᱮᱱ, ᱵᱟᱫ ᱠᱟᱜ ᱵᱮᱱ᱾ ᱦᱩᱭᱱᱟ᱾ ᱱᱤᱛᱚᱜ ᱟᱫᱚ ᱵᱟᱝ᱾ ᱮᱱᱠᱷᱟᱱ ᱟᱯᱮ ᱚᱱᱟ ᱫᱚᱞ ᱠᱷᱚᱱ ᱯᱮ ᱪᱷᱩᱴ ᱞᱮᱱᱟ, ᱮᱱᱠᱷᱟᱱ ᱫᱚᱞ ᱨᱮᱱᱟᱜ ᱠᱟᱛᱷᱟ ᱱᱤᱛᱚᱜ ᱟᱯᱮ ᱫᱚᱞ ᱨᱮᱱᱟᱜ ᱠᱟᱛᱷᱟ ᱜᱮ ᱟᱯᱮᱭᱟᱜ ᱵᱟᱹᱱᱩᱜ ᱛᱟᱯᱮᱭᱟ, ᱟᱯᱮ 16 ᱟᱱᱟ ᱨᱮᱱᱟᱜ ᱚᱱᱟ ᱪᱮᱛᱟᱱ ᱚᱱᱟ ᱫᱟᱜ ᱨᱮᱱᱟᱜ ᱚᱱᱟ ᱥᱟᱠᱟᱢ ᱞᱮᱠᱟᱱ᱾ ᱟᱨᱮ, ᱱᱩᱱᱟᱹᱜ ᱠᱚᱱᱥᱤᱰᱟᱨ ᱫᱚ ᱵᱟᱯᱮ ᱧᱟᱢᱟ᱾ 50,000 ᱠᱷᱚᱱ ᱞᱮ 4,000 ᱴᱟᱠᱟ ᱞᱮ ᱟᱹᱜᱩ ᱞᱮᱫ ᱯᱮᱭᱟ᱾ ᱟᱨᱮ, ᱛᱮᱦᱮᱧ ᱦᱮᱸ᱾ ᱦᱮᱸ, ᱮᱢᱟ ᱠᱚ, ᱮᱢᱟ ᱠᱚ᱾ ᱦᱮᱸ᱾ ᱪᱚᱞᱚ, ᱪᱚᱞᱚ᱾ ᱜᱟᱢᱪᱷᱟ ᱨᱮᱜᱮ, ᱜᱟᱢᱪᱷᱟ ᱨᱮᱜᱮ, ᱡᱟᱦᱟᱸ ᱞᱮᱠᱟ᱾ ᱦᱮᱸ᱾